ᱢᱟ ᱮᱱᱠᱷᱟᱱ ᱡᱚᱦᱟᱨ᱾ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ, ᱤᱧ ᱜᱮ ᱥᱩᱥᱟᱱᱛᱚ ᱥᱚᱨᱮᱱ, ᱦᱩᱞ ᱥᱟᱸᱫᱮᱥ ᱤᱭᱩᱴᱤᱭᱩᱵ ᱵᱷᱤᱰᱤᱭᱳ ᱨᱮ᱾ ᱛᱮᱦᱮᱧ ᱡᱟᱦᱟᱸ ᱵᱷᱤᱰᱤᱭᱳ ᱟᱹᱜᱩ ᱠᱟᱛᱮᱧ ᱦᱮᱡ ᱮᱱᱟ, ᱱᱚᱣᱟ ᱫᱚ ᱢᱤᱫᱴᱟᱝ ᱠᱚᱢᱮᱱᱴ ᱨᱮᱱᱟᱜ ᱛᱮᱞᱟ᱾ ᱫᱚᱢᱮ ᱫᱚ ᱤᱪᱪᱷᱟᱹ ᱵᱟᱝ ᱛᱟᱦᱮᱸ ᱠᱟᱱᱟ, ᱢᱮᱱᱠᱷᱟᱱ ᱮᱱᱦᱚᱸ ᱟᱥᱚᱞᱮ ᱢᱤᱫᱴᱟᱝ ᱦᱚᱲᱟᱜ ᱠᱟᱛᱷᱟ ᱡᱚᱠᱷᱚᱱ ᱟᱭᱢᱟ ᱦᱚᱲᱟᱜ ᱠᱟᱛᱷᱟ ᱨᱮ ᱟᱹᱨᱩ ᱩᱪᱟᱹᱲᱚᱜᱼᱟ, ᱩᱱᱫᱚ ᱚᱱᱟ ᱠᱟᱛᱷᱟ ᱠᱚ ᱪᱮᱛᱟᱱ ᱨᱮᱫᱚ ᱥᱚᱜ ᱥᱮᱴᱮᱡ ᱞᱟᱹᱠᱛᱤ ᱢᱮᱱᱟᱜᱼᱟ ᱢᱮᱱᱛᱤᱧ ᱢᱚᱱᱮᱭᱟ᱾ ᱟᱨ ᱵᱟᱝᱠᱷᱟᱱ ᱟᱨᱚ ᱵᱷᱟᱝᱠᱟᱲᱟ ᱠᱚᱢᱮᱱᱴ ᱠᱚ ᱦᱮᱡ ᱟᱠᱟᱱᱟ, ᱚᱱᱟ ᱠᱚᱢᱮᱱᱴ ᱠᱚ ᱪᱮᱛᱟᱱ ᱨᱮᱫᱚ ᱛᱮᱞᱟ ᱮᱢᱚᱜ ᱞᱮᱠᱟ ᱞᱟᱹᱠᱛᱤ ᱜᱮ ᱵᱟᱹᱧ ᱢᱚᱱᱮ ᱠᱟᱫᱟ ᱟᱨᱠᱤ᱾ ᱟᱫᱚ ᱚᱱᱟᱛᱮ ᱛᱮᱦᱮᱧ ᱫᱚ ᱱᱚᱜᱼᱚ ᱱᱚᱣᱟ ᱡᱟᱦᱟᱸ ᱠᱚᱢᱮᱱᱴ, ᱚᱱᱟ ᱠᱚᱢᱮᱱᱴ ᱨᱮᱱᱟᱜ ᱢᱤᱫ ᱠᱟᱹᱴᱤᱡ ᱛᱮᱞᱟ᱾ ᱟᱥᱚᱞᱮ ᱛᱮᱞᱟ ᱡᱩᱫᱤ ᱵᱟᱹᱧ ᱮᱢᱟ, ᱟᱨ ᱢᱤᱫ ᱯᱟᱦᱴᱟ ᱠᱷᱚᱱ ᱪᱮᱫ ᱩᱭᱦᱟᱹᱨ ᱚᱱᱟᱨᱮ ᱢᱮᱱᱟᱜᱼᱟ, ᱱᱚᱜᱼᱚ ᱱᱚᱣᱟ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱥᱚᱜ ᱥᱮᱴᱮᱡ ᱫᱚᱨᱠᱟᱨ᱾ ᱢᱤᱫᱴᱟᱝ ᱠᱟᱛᱷᱟ ᱪᱮᱛᱟᱱ ᱨᱮ ᱡᱩᱫᱤ ᱥᱚᱜ ᱥᱮᱴᱮᱡ ᱵᱟᱝ ᱦᱩᱭᱩᱜᱼᱟ, ᱨᱮᱞ ᱠᱚᱰᱚᱨ ᱵᱟᱝ ᱦᱩᱭᱩᱜᱼᱟ, ᱛᱟᱦᱞᱮ ᱵᱩᱡᱽ ᱠᱟᱜ ᱦᱩᱭᱩᱜᱼᱟ ᱚᱱᱟ ᱨᱮᱱᱟᱜ ᱵᱳᱜᱮ ᱟᱨ ᱵᱟᱹᱲᱤᱡ ᱟᱢ ᱢᱟᱱᱣᱟ ᱛᱟᱞᱟᱨᱮ ᱥᱮ ᱟᱵᱚ ᱛᱟᱞᱟᱨᱮ ᱵᱟᱝ ᱯᱟᱥᱱᱟᱣ ᱜᱚᱴᱟᱜᱼᱟ᱾ ᱚᱱᱟᱛᱮ ᱛᱮᱦᱮᱧ ᱫᱚ ᱢᱤᱫᱴᱟᱝ ᱠᱚᱢᱮᱱᱴ ᱨᱮᱱᱟᱜ ᱛᱮᱞᱟ ᱞᱮᱠᱟ ᱠᱟᱛᱮᱧ ᱦᱮᱡ ᱮᱱ ᱛᱟᱵᱚᱱᱟ᱾ ᱠᱤᱪᱷᱩ ᱫᱤᱱ ᱢᱟᱲᱟᱝ, ᱢᱟᱱᱮ ᱥᱚᱢᱟᱡᱽ ᱛᱟᱞᱟᱨᱮ ᱥᱚᱢᱟᱡᱽ ᱠᱟᱛᱷᱟ ᱯᱟᱨᱴ 1, ᱱᱚᱣᱟ ᱵᱷᱤᱰᱤᱭᱳᱧ ᱯᱳᱥᱴ ᱞᱮᱫᱟ᱾ ᱟᱫᱚ ᱢᱤᱫ ᱵᱚᱭᱦᱟ, ᱵᱟᱹᱧ ᱩᱨᱩᱢᱮᱭᱟ ᱚᱠᱚᱭ ᱠᱟᱱᱟᱭ, ᱚᱠᱟᱨᱮᱱ ᱠᱟᱱᱟᱭ, ᱪᱮᱫ ᱮ ᱪᱤᱠᱟᱹᱭᱟ, ᱛᱤᱱᱟᱹᱜ ᱩᱢᱮᱨ ᱛᱟᱭ, ᱱᱚᱣᱟ ᱦᱚᱸ ᱵᱟᱹᱧ ᱵᱟᱰᱟᱭᱟ᱾ ᱫᱟᱫᱟ ᱦᱩᱭ ᱫᱟᱲᱮᱭᱟᱜᱼᱟᱭ, ᱤᱧ ᱠᱷᱚᱱ ᱢᱟᱨᱟᱝ ᱮ ᱦᱩᱭ ᱫᱟᱲᱮᱭᱟᱜᱼᱟ᱾ ᱡᱩᱫᱤᱢ ᱢᱟᱨᱟᱝ ᱠᱷᱟᱱ ᱡᱚᱦᱟᱨ, ᱟᱨ ᱡᱩᱫᱤᱢ ᱦᱩᱰᱤᱧ ᱠᱷᱟᱱ ᱤᱧᱟᱹᱜ ᱫᱩᱞᱟᱹᱲ ᱪᱟᱞ ᱠᱟᱛᱮ ᱛᱮᱦᱮᱧ ᱤᱧ ᱡᱟᱦᱟᱸ ᱠᱟᱛᱷᱟ ᱠᱚᱧ ᱢᱮᱱᱫᱟ, ᱟᱢᱟᱜ ᱱᱚᱣᱟ ᱠᱚᱢᱮᱱᱴ ᱪᱮᱛᱟᱱ ᱨᱮ ᱟᱹᱰᱤ ᱜᱟᱹᱦᱤᱨ ᱛᱮ ᱩᱭᱦᱟᱹᱨ ᱞᱟᱹᱜᱤᱫ ᱟᱢ ᱪᱮᱛᱟᱱ ᱨᱮ ᱟᱨᱫᱟᱥ ᱤᱧ ᱫᱚᱦᱚᱭᱟᱧ, ᱱᱮᱦᱚᱨᱚᱜᱼᱟ᱾ ᱟᱥᱚᱞᱮ ᱱᱚᱜᱼᱚ ᱱᱚᱣᱟ ᱡᱟᱦᱟᱸ ᱠᱚᱢᱮᱱᱴ ᱠᱟᱱᱟ ᱥᱮ, ᱱᱚᱣᱟ ᱠᱚᱢᱮᱱᱴ ᱫᱚ ᱟᱢᱟᱜ ᱢᱚᱛᱚᱣᱟᱜ ᱫᱚ ᱵᱟᱝ ᱠᱟᱱᱟ᱾ ᱱᱚᱣᱟ ᱠᱚᱢᱮᱱᱴ ᱫᱚ ᱛᱮᱦᱮᱧ ᱟᱭᱢᱟ ᱦᱚᱲ ᱯᱟᱹᱴᱷᱩᱣᱟᱹ ᱜᱟᱶᱛᱟ ᱪᱮᱛᱟᱱ ᱨᱮ ᱱᱚᱣᱟ ᱠᱟᱛᱷᱟ ᱠᱚ ᱢᱮᱱ ᱮᱫᱟ᱾ ᱚᱱᱟ ᱫᱚ ᱪᱮᱫ? ᱫᱟ ᱵᱚᱭᱦᱟ, ᱟᱢ ᱡᱟᱦᱟᱸ ᱥᱚᱝᱜᱚᱴᱷᱚᱱ ᱥᱟᱞᱟᱜ ᱡᱚᱯᱲᱟᱣ ᱢᱮᱱᱟᱜ ᱢᱮᱭᱟ, ᱚᱱᱟ ᱴᱷᱟᱶ ᱠᱷᱚᱱ ᱱᱚᱣᱟ ᱠᱚ ᱠᱟᱛᱷᱟ ᱢᱮᱱ ᱠᱤ ᱥᱚᱵᱷᱟᱜ ᱠᱟᱱ ᱛᱟᱢᱟ? ᱱᱚᱣᱟ ᱡᱟᱦᱟᱸ ᱞᱮᱠᱟ ᱠᱟᱱᱟ, ᱱᱚᱣᱟ ᱨᱮᱱᱟᱜ ᱨᱤᱞᱮᱴᱮᱰ ᱡᱟᱦᱟᱸ ᱠᱚᱢᱮᱱᱴ ᱠᱚ, ᱡᱟᱦᱟᱸ ᱠᱟᱛᱷᱟ ᱠᱚ, ᱡᱟᱦᱟᱸ ᱩᱭᱦᱟᱹᱨ ᱠᱚ ᱦᱚᱲᱟᱜ ᱢᱚᱱᱮᱨᱮ ᱜᱩᱨᱞᱟᱹᱣ ᱟᱹᱪᱩᱨᱚᱜ ᱠᱟᱱᱟ᱾ ᱭᱟ, ᱯᱟᱹᱴᱷᱩᱣᱟᱹ ᱜᱟᱶᱛᱟ ᱨᱮᱱ ᱠᱚᱲᱟ ᱠᱚᱫᱚ ᱪᱮᱫ ᱠᱚ ᱥᱚᱢᱟᱡᱽ ᱥᱚᱢᱟᱡᱚᱜ ᱠᱟᱱᱟ? ᱭᱟ, ᱱᱩᱠᱩ ᱫᱚ ᱯᱟᱹᱴᱷᱩᱣᱟᱹ ᱠᱚ ᱥᱟᱞᱟᱜ ᱜᱮᱠᱚ ᱠᱟᱹᱢᱤ ᱵᱟᱲᱟᱭᱟ᱾ ᱱᱩᱠᱩ ᱫᱚ ᱠᱚᱞᱮᱡᱽ ᱨᱮ, ᱥᱠᱩᱞ ᱨᱮ, ᱚᱠᱟ ᱠᱚᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱚᱠᱚᱭ ᱵᱟᱭ ᱵᱷᱚᱨᱛᱤ ᱫᱟᱲᱮᱭᱟᱜ ᱠᱟᱱᱟ, ᱴᱟᱠᱟ ᱯᱩᱭᱥᱟᱹ ᱵᱟᱠᱚ ᱧᱟᱢ, ᱚᱱᱟ ᱠᱚᱠᱚ ᱠᱟᱹᱢᱤᱭᱟ᱾ ᱱᱚᱣᱟ ᱫᱚ ᱥᱚᱢᱟᱡᱽ ᱫᱚ ᱪᱮᱫ ᱡᱟᱞᱟ ᱠᱚ ᱪᱚᱨᱪᱟᱭᱮᱫᱟ? ᱱᱚᱜᱼᱚ ᱱᱚᱣᱟ ᱠᱟᱛᱷᱟ ᱫᱚ ᱥᱮ ᱟᱵᱚ ᱥᱟᱱᱛᱟᱲ ᱦᱚᱲᱟᱜ ᱡᱟᱹᱱᱤ ᱠᱷᱟᱱ 90% ᱦᱚᱲᱟᱜ ᱢᱚᱱᱮᱨᱮ ᱜᱩᱨᱞᱟᱹᱜ ᱠᱟᱱᱟ᱾ ᱟᱱᱫᱟᱡᱽ ᱛᱤᱧ ᱢᱮᱱᱫᱟ, ᱤᱧᱟᱹᱜ ᱱᱚᱝᱠᱟ ᱛᱟᱲᱟᱢ ᱦᱚᱨ ᱨᱮ, ᱠᱟᱹᱢᱤ ᱠᱟᱹᱥᱱᱤ ᱨᱮ ᱱᱚᱜᱼᱚ ᱱᱚᱝᱠᱟᱱ ᱟᱹᱭᱠᱟᱹᱣ ᱠᱷᱚᱱ ᱯᱟᱹᱴᱷᱩᱣᱟᱹ ᱜᱟᱶᱛᱟ ᱥᱮᱫ ᱦᱚᱲ ᱠᱚ ᱠᱚᱭᱚᱜᱟ᱾ ᱚᱱᱟᱛᱮ ᱛᱮᱦᱮᱧ ᱱᱚᱜᱼᱚ ᱱᱚᱣᱟ ᱠᱟᱛᱷᱟ ᱪᱮᱛᱟᱱ ᱨᱮ ᱜᱩᱨᱩᱛᱛᱚ ᱮᱢ ᱠᱟᱛᱮ ᱥᱮ ᱜᱚᱱᱚᱝ ᱮᱢ ᱠᱟᱛᱮ ᱛᱮᱦᱮᱧ ᱠᱟᱹᱴᱤᱡ ᱥᱚᱜ ᱥᱮᱴᱮᱡ ᱨᱤᱧ ᱵᱚᱲᱦᱮᱭᱮᱱ ᱜᱮᱭᱟ᱾ ᱟᱸᱡᱚᱢ ᱛᱟᱵᱚᱱ ᱯᱮ ᱛᱟᱦᱞᱮ, ᱤᱧ ᱡᱟᱦᱟᱸ ᱠᱟᱛᱷᱟ ᱠᱚᱧ ᱢᱮᱱ ᱞᱟᱹᱜᱤᱫᱚᱜ ᱠᱟᱱᱟ, ᱱᱚᱜᱼᱚ ᱱᱚᱣᱟ ᱠᱚ᱾ ᱟᱵᱚ ᱧᱮᱞ ᱯᱮ, ᱟᱵᱚ ᱡᱚᱠᱷᱚᱱ ᱚᱞᱚᱜ ᱯᱟᱲᱦᱟᱣ ᱵᱚᱱ ᱥᱮᱬᱟᱭᱮᱫᱟ, 7 ᱠᱷᱚᱱ ᱜᱮ ᱨᱚᱪᱚᱱᱟ ᱠᱚᱵᱚᱱ ᱯᱟᱲᱦᱟᱣᱟ᱾ ᱟᱵᱚ ᱫᱚ ᱛᱚ ᱥᱟᱱᱛᱟᱲᱤ ᱛᱮᱫᱚ ᱦᱟᱞᱮ ᱵᱚᱱ ᱪᱟᱪᱚᱜ ᱠᱟᱱᱟ᱾ ᱱᱤᱛᱚᱜ ᱡᱟᱦᱟᱸ ᱛᱤᱱᱟᱹᱜ ᱦᱚᱲ ᱥᱟᱶᱛᱟ ᱪᱟᱨᱪᱟᱣ ᱥᱟᱞᱟᱜ ᱡᱚᱯᱲᱟᱣ ᱢᱮᱱᱟᱜ ᱵᱚᱱᱟ, ᱡᱟᱹᱥᱛᱤ ᱜᱮ ᱢᱮᱱ ᱜᱟᱱᱚᱜᱼᱟ ᱟᱵᱚ ᱠᱚᱫᱚ ᱵᱟᱝᱞᱟ ᱢᱤᱰᱤᱭᱟᱢ ᱨᱮᱱ ᱠᱟᱱᱟ ᱵᱚᱱ, ᱵᱟᱝᱠᱷᱟᱱ ᱩᱲᱤᱭᱟᱹ ᱢᱤᱰᱤᱭᱟᱢ ᱨᱮᱱ ᱠᱟᱱᱟ ᱵᱚᱱ, ᱵᱟᱝᱠᱷᱟᱱ ᱦᱤᱱᱫᱤ ᱢᱤᱰᱤᱭᱟᱢ ᱨᱮᱱ ᱠᱟᱱᱟ ᱵᱚᱱ, ᱤᱝᱞᱤᱥ ᱢᱤᱰᱤᱭᱟᱢ ᱨᱮᱱ ᱢᱤᱫ ᱵᱟᱨ ᱠᱚ ᱛᱟᱦᱮᱸ ᱠᱟᱱᱟ᱾ ᱟᱫᱚ ᱱᱚᱜᱼᱚ ᱱᱚᱰᱮ ᱩᱭᱦᱟᱹᱨ ᱛᱮᱱᱟᱜ ᱠᱟᱛᱷᱟ ᱫᱚ ᱱᱚᱣᱟ ᱠᱟᱱᱟ, ᱱᱚᱣᱟ ᱨᱚᱪᱚᱱᱟ ᱡᱚᱠᱷᱚᱱ ᱵᱚᱱ ᱯᱟᱲᱦᱟᱜ ᱠᱟᱱᱟ, ᱯᱨᱚᱵᱚᱱᱫᱷᱚ, ᱱᱚᱣᱟ ᱨᱚᱪᱚᱱᱟ ᱨᱮ, ᱚᱱᱟ ᱨᱮ ᱵᱚᱱ ᱯᱟᱲᱦᱟᱜ ᱠᱟᱱᱟ ᱱᱚᱝᱠᱟᱱᱟᱜ, দেশ গঠনে ছাত্রছাত্রীদের ভূমিকা, সমাজ গঠনে ছাত্রছাত্রীদের ভূমিকা, পরিবেশের ভারসাম্য রক্ষায় ছাত্রছাত্রীদের অবদান, প্রতিবন্ধীদের প্রতি ছাত্রছাত্রীদের কর্তব্য, কুসংস্কার প্রতিরোধে ছাত্রছাত্রীদের ভূমিকা, প্রাকৃতিক দুর্যোগ মোকাবিলায় ছাত্রছাত্রীদের ভূমিকা, ছাত্রছাত্রীদের সামাজিক দায়িত্ব। ᱱᱚᱜᱼᱚᱭ ᱡᱮ ᱱᱚᱣᱟ ᱠᱟᱛᱷᱟ ᱠᱚᱧ ᱢᱮᱱ ᱠᱮᱫ ᱫᱚ ᱵᱟᱝᱞᱟᱛᱮ, ᱢᱤᱫᱴᱟᱝ ᱫᱤᱥᱚᱢ ᱛᱮᱭᱟᱨ ᱨᱟᱠᱟᱵ ᱨᱮ ᱯᱟᱹᱴᱷᱩᱣᱟᱹ ᱠᱚᱣᱟᱜ ᱮᱱᱮᱢ᱾ ᱢᱤᱫᱴᱟᱝ ᱥᱟᱶᱛᱟ ᱨᱮᱱᱟᱜ ᱜᱚᱲᱦᱚᱱ ᱥᱩᱫᱷᱨᱟᱹᱣ ᱟᱹᱨᱩ ᱨᱮ, ᱛᱮᱭᱟᱨ ᱨᱟᱠᱟᱵ ᱨᱮ ᱯᱟᱹᱴᱷᱩᱣᱟᱹ ᱠᱚᱣᱟᱜ ᱮᱱᱮᱢ᱾ ᱥᱟᱪᱟᱨᱦᱮᱫ ᱵᱟᱧᱪᱟᱣ ᱨᱮ ᱯᱟᱹᱴᱷᱩᱣᱟᱹ ᱠᱚᱣᱟᱜ ᱮᱱᱮᱢ᱾ ᱟᱸᱫᱷᱟ ᱯᱟᱹᱛᱭᱟᱹᱣ ᱥᱟᱦᱟ ᱥᱟᱢᱴᱟᱣ ᱠᱟᱜ ᱨᱮ ᱯᱟᱹᱴᱷᱩᱣᱟᱹ ᱠᱚᱣᱟᱜ ᱮᱱᱮᱢ᱾ ᱱᱚᱜᱼᱚᱭ ᱡᱮ ᱱᱤᱛᱚᱜ ᱥᱟᱱᱛᱟᱲᱤ ᱛᱮ ᱡᱟᱦᱟᱸᱭ ᱵᱚᱱ ᱚᱞᱚᱜ ᱠᱟᱱᱟ ᱦᱟᱸᱜ, ᱵᱟᱹᱧ ᱵᱟᱰᱟᱭᱟ ᱥᱟᱱᱛᱟᱲᱤ ᱥᱤᱞᱮᱵᱟᱥ ᱨᱮ ᱱᱚᱣᱟ ᱨᱚᱪᱚᱱᱟ ᱠᱚ ᱢᱮᱱᱟᱜᱼᱟ ᱥᱮ ᱵᱟᱝ᱾ ᱱᱚᱣᱟ ᱨᱚᱪᱚᱱᱟ ᱠᱚ ᱥᱟᱢᱵᱟᱣ ᱫᱚᱨᱠᱟᱨ, ᱚᱸᱰᱮ ᱮᱰ ᱫᱚᱨᱠᱟᱨ᱾ ᱥᱟᱨᱟᱫᱤᱱ ᱩᱭᱦᱟᱹᱨ ᱞᱟᱜᱟᱜᱼᱟ ᱱᱚᱣᱟ, ᱢᱤᱫᱴᱟᱝ ᱯᱟᱹᱴᱷᱩᱣᱟᱹ ᱡᱩᱫᱤ ᱟᱭᱟᱜ ᱦᱟᱨᱟ ᱛᱚᱨᱟ ᱡᱤᱭᱚᱱ ᱨᱮ ᱥᱟᱶᱛᱟ ᱠᱟᱹᱢᱤ ᱥᱟᱞᱟᱜ ᱵᱟᱭ ᱡᱚᱲᱟᱜᱼᱟ, ᱚᱞᱚᱜ ᱯᱟᱲᱦᱟᱣ ᱥᱮᱬᱟ ᱛᱟᱭᱚᱢ ᱢᱩᱪᱟᱹᱫ ᱨᱮ ᱩᱱᱤ ᱫᱚ ᱥᱟᱶᱛᱟ ᱠᱷᱚᱱᱮ ᱟᱫᱚᱜᱼᱟ᱾ ᱠᱮᱴᱮᱡ ᱥᱟᱺᱦᱤᱡ ᱱᱚᱣᱟ ᱫᱚ ᱩᱭᱦᱟᱹᱨ ᱩᱨᱤᱡ ᱞᱟᱜᱟᱜᱼᱟ᱾ ᱡᱟᱦᱟᱸᱭ ᱡᱩᱫᱤ ᱱᱚᱣᱟ ᱵᱟᱭ ᱵᱩᱡᱷᱟᱹᱣ ᱫᱟᱲᱮᱭᱟᱜᱼᱟ ᱥᱮ, ᱤᱧ ᱫᱩᱧ ᱢᱚᱱᱮᱭᱟ ᱩᱱᱤᱭᱟᱜ ᱦᱟᱛᱟᱝ ᱫᱚ ᱱᱤᱦᱟᱹᱛ ᱜᱮ ᱵᱟᱞᱮᱭᱟ᱾ ᱢᱟᱱᱮ ᱱᱚᱜᱼᱚ ᱱᱚᱣᱟ ᱠᱚ ᱥᱟᱞᱟᱜ ᱫᱚ ᱪᱟᱪᱚ ᱪᱟᱪᱚ ᱛᱮ, ᱪᱟᱪᱚ ᱪᱟᱪᱚ ᱛᱮ ᱛᱩᱢ ᱪᱟᱪᱚ ᱠᱮᱴᱮᱡᱚᱜᱼᱟ, ᱩᱱᱤ ᱫᱚ ᱪᱟᱪᱚ ᱰᱤᱰᱤ ᱦᱚᱸ ᱟᱹᱣᱨᱤ ᱥᱮᱬᱟᱭᱟᱭ᱾ ᱟᱨ ᱵᱟᱝᱠᱷᱟᱱ ᱱᱚᱜᱼᱚ ᱱᱚᱣᱟ ᱩᱭᱦᱟᱹᱨ ᱫᱚ ᱢᱚᱱᱮᱨᱮ ᱵᱟᱝ ᱦᱤᱡᱩᱜᱼᱟ᱾ ᱠᱟᱨᱚᱱ ᱡᱚᱞᱚᱱᱛᱚ ᱮᱠᱫᱚᱢ ᱡᱷᱟᱜ ᱡᱷᱟᱜ ᱡᱷᱟᱞᱠᱟᱜ ᱠᱟᱱᱟ ᱱᱚᱜᱼᱚ ᱱᱚᱣᱟ ᱠᱟᱛᱷᱟ ᱠᱚᱫᱚ᱾ ᱚᱱᱟ ᱛᱮᱜᱮ ᱛᱮᱦᱮᱧ ᱟᱵᱚ ᱥᱟᱱᱛᱟᱲ ᱥᱟᱶᱛᱟ ᱛᱟᱞᱟᱨᱮ ᱵᱟᱨ ᱥᱟᱹᱨ ᱢᱟᱱᱣᱟ ᱠᱚ ᱦᱟᱹᱴᱤᱧ ᱟᱠᱟᱱᱟ᱾ ᱢᱤᱫ ᱥᱟᱹᱨ ᱫᱚ ᱚᱞᱚᱜ ᱯᱟᱲᱦᱟᱣ ᱥᱮᱬᱟ ᱠᱟᱛᱮ ᱠᱚ ᱟᱫᱚᱜ ᱞᱟᱹᱜᱤᱫᱚᱜ ᱠᱟᱱᱟ᱾ ᱢᱤᱫ ᱥᱟᱹᱨ ᱫᱚ ᱚᱞᱚᱜ ᱯᱟᱲᱦᱟᱣ ᱥᱮᱬᱟ ᱠᱟᱛᱮ ᱥᱟᱝᱵᱤᱫᱷᱟᱱᱤᱠ ᱚᱫᱷᱤᱠᱟᱨ ᱥᱟᱢᱟᱝ ᱠᱟᱛᱮ ᱠᱚ ᱞᱟᱹᱲᱦᱟᱹᱭᱮᱫᱟ᱾ ᱩᱱᱠᱩ ᱫᱚ ᱥᱚᱢᱟᱡᱽ ᱵᱟᱠᱚ ᱴᱷᱤᱠᱟᱹᱭᱟ᱾ ᱠᱤᱱᱛᱩ ᱟᱢᱟᱜ ᱥᱟᱶᱛᱟ ᱨᱮᱱᱟᱜ ᱢᱟᱦᱟᱛᱛᱚ ᱪᱮᱫ ᱠᱟᱱᱟ, ᱟᱢᱟᱜ ᱥᱟᱶᱛᱟ ᱨᱮᱱᱟᱜ ᱜᱚᱨᱚᱵᱟᱱ ᱴᱷᱟᱶ ᱚᱠᱟᱨᱮ ᱠᱟᱱᱟ, ᱟᱢᱟᱜ ᱥᱟᱶᱛᱟ ᱨᱮᱱᱟᱜ ᱞᱟᱭᱼᱞᱟᱠᱪᱟᱨ ᱟᱹᱨᱤᱪᱟᱹᱞᱤ ᱪᱮᱫ ᱠᱟᱱᱟ, ᱥᱟᱱᱛᱟᱲᱟᱜ ᱞᱟᱠᱪᱟᱨ ᱟᱫ ᱞᱮᱱᱠᱷᱟᱱ ᱢᱤᱫᱴᱟᱝ ᱡᱟᱹᱛ ᱠᱚ ᱱᱤᱯᱩᱡᱚᱜᱼᱟ, ᱱᱚᱣᱟ ᱠᱟᱛᱷᱟ ᱩᱱᱠᱩᱣᱟᱜ ᱩᱭᱦᱟᱹᱨ ᱨᱮᱫᱚ ᱩᱭᱩᱝ ᱪᱩᱸᱰᱟᱹᱜ ᱦᱚᱸ ᱵᱟᱭ ᱩᱭᱩᱝ ᱪᱩᱸᱰᱟᱹᱜᱼᱟ᱾ ᱟᱨ ᱢᱤᱫ ᱥᱟᱹᱨ ᱥᱟᱱᱛᱟᱲ ᱫᱚ ᱥᱟᱱᱛᱟᱲ ᱡᱟᱹᱛᱟᱜ ᱞᱟᱠᱪᱟᱨ ᱟᱹᱨᱤᱪᱟᱹᱞᱤ ᱵᱟᱧᱪᱟᱣ ᱫᱚᱦᱚ ᱞᱟᱹᱜᱤᱫ ᱟᱛᱳ ᱨᱮ ᱩᱲᱩᱡ ᱥᱩᱠᱩᱡ ᱪᱷᱩᱴᱟᱹᱣ ᱨᱮ ᱢᱮᱱᱟᱜ ᱠᱚᱣᱟ᱾ ᱠᱷᱟᱱ ᱢᱤᱫ ᱥᱮᱨ ᱥᱟᱱᱛᱟᱲ ᱠᱚ ᱞᱟᱹᱭᱫᱟ ᱚᱱᱞᱤ ᱮᱰᱩᱠᱮᱥᱚᱱ, ᱢᱤᱫ ᱥᱮᱨ ᱥᱟᱱᱛᱟᱲ ᱠᱚ ᱞᱟᱹᱭᱫᱟ ᱥᱟᱝᱵᱤᱫᱷᱟᱱᱤᱠ ᱚᱫᱷᱤᱠᱟᱨ ᱥᱟᱢᱟᱝ ᱨᱮ ᱫᱚᱦᱚ ᱠᱟᱛᱮ ᱞᱟᱹᱲᱦᱟᱹᱭ ᱞᱟᱜᱟᱜᱼᱟ, ᱪᱮᱫ ᱦᱚᱸ ᱵᱟᱠᱚ ᱵᱟᱰᱟᱭᱟ ᱵᱟᱹᱠᱤ ᱠᱚᱫᱚ᱾ ᱟᱨ ᱟᱛᱳ ᱨᱮᱱ ᱥᱟᱱᱛᱟᱲ ᱡᱟᱦᱟᱸᱭ ᱢᱮᱱᱟᱜ ᱠᱚᱣᱟ, ᱞᱟᱠᱪᱟᱨ ᱵᱟᱧᱪᱟᱣ ᱫᱚᱦᱚ ᱠᱟᱛᱮ ᱡᱟᱦᱟᱸᱭ ᱡᱟᱹᱛᱟᱜ ᱡᱟᱛᱤᱭᱚ ᱥᱚᱛᱛᱟ, ᱢᱟᱱᱮ ᱡᱟᱹᱛᱤ ᱥᱚᱛᱛᱟ ᱵᱟᱧᱪᱟᱣ ᱨᱮ ᱞᱟᱹᱜᱤᱫ ᱥᱤᱧ ᱧᱤᱫᱟᱹ ᱞᱟᱹᱲᱦᱟᱹᱭ ᱫᱟᱠᱚ, ᱩᱱᱠᱩ ᱫᱚᱠᱚ ᱢᱮᱱ ᱮᱫᱟ, ᱮᱭᱟ, ᱚᱞᱚᱜ ᱯᱟᱲᱦᱟᱣ ᱥᱮᱬᱟ ᱠᱟᱛᱮ ᱱᱩᱠᱩ ᱫᱚᱠᱚ ᱟᱫ ᱮᱱᱟᱭᱟ᱾ ᱱᱚᱜᱼᱚ ᱱᱚᱣᱟ ᱫᱚᱱᱫᱚ ᱠᱤᱱᱛᱩ ᱛᱮᱦᱮᱧ ᱥᱚᱢᱟᱡᱽ ᱨᱮ ᱡᱟᱜ ᱡᱟᱜ ᱡᱷᱟᱞᱠᱟᱜ ᱠᱟᱱᱟ᱾ ᱱᱚᱣᱟ ᱩᱭᱦᱟᱹᱨ ᱫᱚᱨᱠᱟᱨ᱾ ᱱᱚᱜᱼᱚ ᱱᱚᱣᱟ ᱴᱷᱟᱶ ᱠᱷᱚᱱ ᱜᱮ ᱱᱚᱰᱮ ᱫᱚ ᱡᱟᱦᱟᱸᱭᱮᱱ ᱜᱮ, ᱛᱟᱭᱚᱢ ᱛᱮᱵᱚᱱ ᱩᱭᱦᱟᱹᱨᱟ᱾ ᱢᱮᱱᱠᱷᱟᱱ ᱱᱚᱜᱼᱚᱭ ᱡᱮ ᱯᱟᱹᱴᱷᱩᱣᱟᱹ ᱠᱚᱫᱚ ᱥᱚᱢᱟᱡᱽ ᱵᱟᱠᱚ ᱪᱚᱨᱪᱟᱭᱟ, ᱡᱟᱦᱟᱸ ᱛᱚᱛᱛᱷᱚ, ᱡᱟᱦᱟᱸ ᱵᱷᱟᱵᱽᱱᱟ ᱟᱵᱚᱣᱟᱜ ᱢᱚᱱᱮ ᱛᱟᱞᱟᱨᱮ ᱜᱩᱨᱞᱟᱹᱣ ᱟᱹᱪᱩᱨᱚᱜ ᱠᱟᱱᱟ, ᱢᱤᱫᱴᱟᱝ ᱛᱚᱛᱛᱷᱚᱧ ᱮᱢᱮᱫ ᱛᱟᱵᱚᱱᱟ᱾ ᱱᱚᱣᱟ ᱫᱚ ᱤᱧ ᱫᱚ ᱱᱤᱛᱤᱧ ᱵᱟᱲᱟᱭᱟ ᱱᱚᱝᱠᱟᱱ ᱠᱟᱛᱷᱟ ᱫᱚ ᱵᱟᱝ ᱠᱟᱱᱟ᱾ ᱟᱹᱰᱤ ᱩᱛᱟᱹᱨ ᱦᱚᱲ ᱫᱚ ᱱᱚᱣᱟ ᱠᱟᱛᱷᱟ ᱫᱚ ᱩᱭᱦᱟᱹᱨ ᱜᱮ ᱵᱟᱯᱮ ᱩᱭᱦᱟᱹᱨ ᱟᱠᱟᱫᱟ, ᱩᱱ ᱠᱷᱚᱱ ᱤᱧ ᱫᱩᱧ ᱵᱟᱰᱟᱭᱟ᱾ ᱡᱚᱠᱷᱚᱱ 97 ᱥᱟᱞ ᱨᱮ ᱤᱧ ᱠᱚᱞᱮᱡᱽ ᱡᱤᱭᱚᱱ ᱨᱮ ᱮᱠᱫᱚᱢ ᱯᱷᱳᱨᱥᱯᱷᱩᱞᱤ ᱢᱤᱫᱴᱟᱝ ᱨᱟᱡᱽᱟᱹᱨᱤ ᱫᱚᱞ ᱥᱟᱞᱟᱜ ᱡᱚᱯᱲᱟᱜ ᱤᱧ, ᱩᱱ ᱠᱷᱚᱱᱤᱧ ᱵᱟᱰᱟᱭᱟ ᱤᱧ ᱫᱚ᱾ 1997 ᱥᱟᱞ, ᱩᱭᱦᱟᱹᱨ ᱛᱟᱵᱚᱱ ᱯᱮ, ᱱᱤᱛ ᱨᱮᱱᱟᱜ ᱠᱟᱛᱷᱟ ᱫᱚ ᱵᱟᱝ ᱠᱟᱱᱟ᱾ ᱧᱮᱞ ᱯᱮ, ᱱᱤᱛᱚᱜ ᱱᱚᱣᱟ 2024 ᱟᱨ 25, ᱫᱩᱱᱤᱭᱟ ᱛᱚ ᱟᱵᱷᱤ ᱢᱩᱴᱴᱷᱤ ᱢᱮ ᱟ ᱜᱤᱭᱟ᱾ ᱫᱩᱱᱤᱭᱟᱹ ᱛᱚ ᱱᱤᱛᱚᱜ ᱫᱚ ᱪᱩᱯᱩᱫ ᱵᱷᱤᱛᱤᱨ ᱨᱮ ᱦᱮᱡ ᱟᱠᱟᱱᱟ᱾ ᱜᱩᱜᱩᱞ ᱥᱟᱨᱪ ᱠᱟᱛᱮ ᱧᱮᱞ ᱯᱮ, ᱴᱤᱮᱢᱥᱤᱯᱤ ᱨᱮᱱ ᱡᱟᱦᱟᱸᱭ ᱯᱨᱮᱥᱤᱰᱮᱱᱴ ᱠᱟᱱᱟᱭ, ᱛᱨᱤᱱᱟᱝᱠᱩᱨ ᱵᱷᱚᱴᱴᱟᱪᱟᱨᱡᱚ, ᱱᱚᱣᱟ ᱯᱚᱥᱪᱤᱢ ᱵᱟᱝᱞᱟ ᱨᱮᱱ, ᱚᱱᱟ ᱨᱮᱱ ᱡᱟᱦᱟᱸᱭ ᱯᱨᱮᱥᱤᱰᱮᱱᱴ ᱠᱟᱱᱟᱭ ᱥᱮ, ᱩᱱᱤᱭᱟᱜ ᱩᱢᱮᱨ ᱛᱤᱱᱟᱹᱜ ᱛᱟᱭ ᱠᱟᱹᱴᱤᱡ ᱧᱮᱞ ᱛᱟᱭ ᱯᱮ᱾ ᱮᱵᱤᱵᱷᱤᱯᱤ ᱡᱟᱦᱟᱸᱭ ᱯᱨᱮᱥᱤᱰᱮᱱᱴ ᱠᱟᱱᱟᱭ ᱥᱮᱱᱴᱨᱟᱞ, ᱱᱩᱭ ᱫᱚ ᱯᱨᱚᱯᱷᱮᱥᱟᱨ ᱠᱟᱱᱟᱭ, ᱵᱟᱵᱟ ᱥᱟᱦᱮᱵᱽ ᱟᱢᱵᱮᱫᱠᱚᱨ ᱠᱚᱞᱮᱡᱽ ᱨᱮᱱ, ᱞᱚᱠᱷᱱᱚ, ᱚᱸᱰᱮᱱ ᱯᱨᱚᱯᱷᱮᱥᱟᱨ ᱠᱟᱱᱟᱭ᱾ 52 ᱵᱚᱪᱷᱚᱨ ᱠᱷᱚᱱ ᱪᱮᱛᱟᱱ ᱵᱚᱭᱮᱥ ᱛᱟᱭ, 50 ᱪᱮᱛᱟᱱ᱾ ᱟᱨ ᱱᱩᱭ ᱛᱤᱱᱟᱝᱠᱩᱨ ᱡᱟᱦᱟᱸᱭᱤᱧ ᱞᱟᱹᱭ ᱠᱟᱱᱟ ᱥᱮ, ᱩᱱᱤ ᱫᱚ 35 ᱪᱮᱛᱟᱱ ᱨᱮ ᱵᱚᱭᱮᱥ ᱛᱟᱭ᱾ ᱮᱥᱮᱯᱷᱟᱭ ᱯᱨᱮᱥᱤᱰᱮᱱᱴ, ᱱᱩᱭ ᱫᱚ ᱡᱷᱟᱲᱜᱨᱟᱢ ᱨᱮᱱ ᱠᱩᱲᱤ ᱜᱤᱫᱽᱨᱟᱹ ᱠᱟᱱᱟᱭ, ᱢᱚᱫᱷᱩᱡᱟ ᱥᱮᱱ ᱨᱟᱭ, ᱯᱚᱥᱪᱤᱢ ᱵᱟᱝᱞᱟ ᱨᱮᱱ᱾ ᱱᱩᱭᱟᱜ ᱩᱢᱮᱨ ᱵᱟᱝ ᱨᱮᱦᱚᱸ 42 ᱮᱵᱟᱵᱷ, ᱠᱟᱨᱚᱱ ᱤᱧ ᱫᱚ ᱱᱩᱭ ᱫᱩᱧ ᱩᱨᱩᱢᱮᱭᱟ, ᱯᱨᱮᱥᱤᱰᱮᱱᱥᱤ ᱠᱚᱞᱮᱡᱽ ᱨᱮᱱ ᱪᱷᱟᱛᱨᱤ ᱛᱟᱦᱮᱸ ᱠᱟᱱᱟᱭ᱾ 42 ᱮᱵᱟᱵᱷ᱾ SFI ᱨᱮ ᱱᱤᱛᱚᱜ ᱡᱟᱦᱟᱸᱭ ᱥᱮᱱᱴᱨᱟᱞ ᱯᱨᱮᱥᱤᱰᱮᱱᱴ ᱠᱟᱱᱟᱭ, ᱟᱫᱚᱨᱥ ᱮᱢ ᱥᱟᱡᱤ, ᱱᱩᱭᱟᱜ ᱩᱢᱮᱨ ᱦᱚᱸ ᱚᱱᱠᱟ ᱜᱮ ᱠᱟᱱᱟ, 45 ᱪᱮᱛᱟᱱ᱾ ᱡᱟᱦᱟᱸᱭ ᱱᱤᱛᱚᱜ GS ᱠᱟᱱᱟᱭ, ᱡᱮᱱᱟᱨᱮᱞ ᱥᱮᱠᱨᱮᱴᱟᱨᱤ ᱠᱟᱱᱟᱭ, ᱥᱨᱤᱡᱚᱱ ᱵᱷᱚᱴᱴᱟᱪᱟᱨᱡᱚ, ᱱᱩᱭ ᱦᱚᱸ 35 ᱪᱮᱛᱟᱱ ᱜᱟᱱ ᱩᱢᱮᱨ ᱛᱟᱭ᱾ ᱱᱩᱭ ᱫᱚ ᱥᱮ ᱡᱟᱫᱚᱵᱯᱩᱨ ᱞᱳᱠᱥᱚᱵᱷᱟ ᱠᱮᱱᱫᱨᱚ ᱠᱷᱚᱱ ᱱᱤᱭᱟᱹ ᱢᱟᱲᱟᱝ MP seat ᱨᱮ ᱛᱤᱸᱜᱩ ᱞᱮᱱᱟᱭ ᱵᱷᱳᱴ ᱨᱮ᱾ AIDSO president ᱡᱟᱦᱟᱸᱭ ᱠᱟᱱᱟᱭ ᱥᱚᱨᱚᱵ ᱜᱷᱳᱥ, ᱥᱮᱱᱴᱨᱟᱞ ᱨᱮᱱ, ᱩᱱᱤᱭᱟᱜ ᱫᱚ 50 ᱵᱚᱪᱷᱚᱨ ᱜᱟᱱ ᱩᱢᱮᱨ ᱛᱟᱭ᱾ GS ᱡᱟᱦᱟᱸᱭ ᱠᱟᱱᱟᱭ ᱥᱤᱵᱟᱥᱤᱥ ᱯᱨᱚᱦᱚᱨᱟᱡᱽ, ᱥᱮᱱᱴᱨᱟᱞ ᱨᱮᱱ, ᱩᱱᱤ ᱦᱚᱸ 40 ᱪᱮᱛᱟᱱ ᱨᱮ ᱮᱡᱽ ᱩᱢᱮᱨ ᱛᱟᱭ᱾ ᱟᱨ ᱯᱨᱮᱥᱤᱰᱮᱱᱴ ᱢᱚᱱᱤ ᱥᱚᱝᱠᱚᱨ ᱯᱚᱴᱴᱚᱱᱟᱭᱚᱠ, ᱯᱚᱥᱪᱤᱢ ᱵᱟᱝᱞᱟ ᱨᱮᱱ ᱡᱟᱦᱟᱸᱭ, ᱱᱩᱭᱟᱜ ᱦᱚᱸ 40 ᱪᱮᱛᱟᱱ ᱨᱮ ᱩᱢᱮᱨ ᱛᱟᱭ᱾ ᱢᱟ ᱵᱩᱡᱽ ᱯᱮ ᱛᱟᱦᱞᱮ, ᱯᱟᱹᱴᱷᱩᱣᱟᱹ ᱜᱟᱶᱛᱟ, ᱱᱚᱣᱟ ᱠᱚᱫᱚ ᱡᱷᱚᱛᱚ ᱥᱴᱩᱰᱮᱱᱴᱥ ᱚᱨᱜᱟᱱᱟᱭᱡᱮᱥᱚᱱ ᱠᱟᱱᱟ, ᱱᱚᱣᱟ ᱫᱚ ᱯᱟᱹᱴᱷᱩᱣᱟᱹ ᱠᱚᱣᱟᱜ ᱠᱟᱱᱟ, ᱨᱟᱡᱽᱟᱹᱨᱤ ᱫᱚᱞᱟᱜ ᱯᱟᱹᱴᱷᱩᱣᱟᱹ ᱠᱚᱣᱟᱜ ᱥᱚᱝᱜᱚᱴᱷᱚᱱ ᱠᱟᱱᱟ᱾ ᱡᱩᱫᱤ ᱡᱷᱚᱛᱚ ᱜᱮ ᱢᱤᱱᱤᱢᱟᱢ 35 ᱵᱚᱪᱷᱚᱨ ᱪᱮᱛᱟᱱ ᱨᱮ ᱩᱢᱮᱨ ᱛᱟᱠᱚ, ᱛᱟᱦᱞᱮ ᱥᱟᱱᱛᱟᱲᱟᱜ ᱯᱟᱹᱴᱷᱩᱣᱟᱹ ᱜᱟᱶᱛᱟ ᱨᱮᱱ ᱡᱩᱣᱟᱹᱱ ᱠᱚᱲᱟ ᱠᱚᱫᱚ ᱪᱮᱫ ᱡᱟᱞᱟ ᱠᱷᱟᱹᱞᱤ ᱠᱚᱞᱮᱡᱽ ᱨᱮᱱ ᱥᱴᱩᱰᱮᱱᱴ ᱜᱮᱠᱚ ᱠᱚᱨᱟᱣᱟ? ᱱᱚᱣᱟ ᱵᱟᱯᱮ ᱵᱩᱡᱷᱟᱹᱣ ᱫᱟᱲᱮᱭᱟᱜ ᱠᱟᱱᱟ? ᱱᱚᱣᱟ ᱠᱨᱤᱥᱚᱠ ᱟᱱᱫᱳᱞᱚᱱ ᱡᱚᱠᱷᱚᱱ ᱛᱟᱦᱮᱱᱟ ᱯᱟᱨᱴᱤ ᱠᱚᱣᱟᱜ, ᱡᱟᱦᱟᱸᱭ ᱠᱨᱤᱥᱚᱠ ᱥᱚᱵᱷᱟ ᱨᱮᱱ ᱯᱨᱮᱥᱤᱰᱮᱱᱴ ᱠᱟᱱᱟᱭ, ᱢᱤᱫ ᱫᱤᱱ ᱜᱟᱱ ᱩᱭᱦᱟᱹᱨ ᱠᱟᱫᱟ ᱯᱮ ᱠᱤ ᱩᱱᱤ ᱫᱚ ᱠᱨᱤᱥᱚᱠ ᱠᱟᱱᱟᱭ? ᱢᱤᱫᱴᱮᱱ ᱯᱨᱚᱯᱷᱮᱥᱟᱨ ᱠᱟᱱᱟᱭ, ᱧᱮᱞ ᱢᱮ, ᱢᱤᱫᱴᱮᱱ ᱤᱧᱡᱤᱱᱤᱭᱟᱨ ᱠᱟᱱᱟᱭ, ᱧᱮᱞ ᱢᱮ᱾ ᱱᱚᱜᱼᱚᱭ ᱡᱮ CITUC, ᱢᱟᱱᱮ ᱥᱨᱚᱢᱤᱠ ᱥᱚᱝᱜᱚᱴᱷᱚᱱ, ᱨᱤᱠᱥᱟᱹᱣᱟᱞᱟ ᱥᱚᱝᱜᱚᱴᱷᱚᱱ, ᱩᱱᱤ ᱫᱚ ᱨᱤᱠᱥᱟᱹᱣᱟᱞᱟ ᱠᱟᱱᱟᱭ, ᱡᱟᱦᱟᱸᱭ ᱯᱨᱮᱥᱤᱰᱮᱱᱴ ᱠᱚ ᱛᱟᱦᱮᱱ ᱛᱟᱠᱚᱣᱟ᱾ ᱥᱨᱚᱢᱤᱠ ᱥᱚᱝᱜᱚᱴᱷᱚᱱ, ᱩᱱᱤ ᱥᱨᱚᱢᱤᱠ ᱠᱟᱱᱟᱭ, ᱚᱠᱟ ᱠᱚᱞᱮᱡᱽ ᱨᱮᱱ ᱪᱚ ᱯᱨᱚᱯᱷᱮᱥᱟᱨ ᱠᱟᱱᱟᱭ᱾ ᱦᱮᱸ, ᱟᱢᱮᱢ ᱞᱟᱹᱭ ᱫᱟᱲᱮᱭᱟᱜᱼᱟ ᱢᱤᱫ ᱞᱮᱠᱟ ᱠᱟᱛᱮ ᱫᱚ ᱩᱱᱤ ᱥᱨᱚᱢᱤᱠ ᱦᱚᱸ ᱠᱟᱱᱟᱭ, ᱯᱨᱚᱯᱷᱮᱥᱟᱨ ᱠᱟᱹᱢᱤ ᱠᱟᱛᱮ ᱡᱟᱦᱟᱸᱭᱮ ᱡᱚᱢ ᱮᱫᱟ, ᱢᱮᱱᱠᱷᱟᱱ ᱩᱱᱤᱭᱟᱜ ᱯᱮᱥᱟ ᱫᱚ ᱥᱮ ᱚᱱᱟ ᱠᱚᱞ ᱠᱟᱨᱠᱷᱟᱱᱟ ᱨᱮ ᱠᱟᱹᱢᱤ ᱡᱚᱝ ᱦᱚᱲ ᱫᱚᱭ ᱵᱟᱝ ᱠᱟᱱᱟ᱾ ᱱᱚᱜᱼᱚ ᱱᱚᱣᱟ ᱠᱚᱥᱮ, ᱱᱚᱣᱟ ᱫᱚ, ᱱᱚᱣᱟ ᱟᱨ ᱢᱤᱫᱴᱟᱝ ᱯᱚᱞᱤᱴᱤᱠᱥ ᱪᱮᱛᱟᱱ ᱯᱚᱞᱤᱴᱤᱠᱥ ᱠᱟᱱᱟ᱾ ᱱᱚᱜᱼᱚ ᱱᱚᱣᱟ ᱠᱚᱫᱚ ᱵᱩᱡᱷᱟᱹᱣ ᱫᱚᱨᱠᱟᱨ᱾ ᱱᱚᱣᱟ ᱡᱩᱫᱤ ᱵᱟᱢ ᱵᱩᱡᱷᱟᱹᱣ ᱫᱟᱲᱮᱭᱟᱜᱼᱟ, ᱟᱢ ᱵᱟᱢ ᱢᱟᱲᱟᱝ ᱫᱟᱲᱮᱭᱟᱜᱼᱟ᱾ ᱤᱧ ᱛᱮᱦᱮᱧ ᱱᱚᱰᱮ ᱡᱳᱨ ᱠᱟᱛᱮ ᱜᱮᱨᱮᱱᱴᱤ ᱥᱟᱞᱟᱜ ᱢᱤᱫᱴᱟᱝ ᱠᱟᱛᱷᱟᱧ ᱢᱮᱱᱫᱟ, ᱛᱮᱦᱮᱧ ᱡᱩᱫᱤ ᱡᱟᱦᱟᱸ ᱛᱤᱱᱟᱹᱜ ᱯᱨᱚᱛᱤᱥᱴᱷᱤᱛᱚ ᱨᱟᱡᱽᱟᱹᱨᱤ ᱫᱚᱞ ᱢᱮᱱᱟᱜᱼᱟ ᱵᱷᱟᱨᱚᱛ ᱫᱤᱥᱚᱢ ᱨᱮ, ᱟᱢᱟᱜ ᱢᱚᱱᱮ ᱡᱟᱦᱟᱸ ᱜᱮ ᱢᱮᱱ ᱛᱟᱢᱟ, ᱚᱱᱟ ᱫᱚᱞ ᱨᱮᱱ ᱡᱟᱦᱟᱸ ᱛᱤᱱᱟᱹᱜ ᱪᱷᱟᱛᱨᱚ ᱥᱚᱝᱜᱚᱴᱷᱚᱱ ᱢᱮᱱᱟᱜᱼᱟ, ᱯᱟᱹᱴᱷᱩᱣᱟᱹ ᱜᱟᱶᱛᱟ ᱠᱚ ᱢᱮᱱᱟᱜᱼᱟ, ᱚᱱᱟ ᱯᱟᱹᱴᱷᱩᱣᱟᱹ ᱜᱟᱶᱛᱟ ᱡᱩᱫᱤ ᱮᱠᱮᱱ ᱯᱟᱹᱴᱷᱩᱣᱟᱹ ᱠᱚᱢ ᱟᱲᱟᱜ ᱜᱚᱫ ᱠᱟᱠᱚᱣᱟ, ᱩᱱᱠᱩ ᱠᱚᱞᱮᱡᱽ ᱤᱭᱩᱱᱤᱵᱷᱟᱨᱥᱤᱴᱤ ᱨᱮᱱ ᱫᱷᱟᱹᱨᱤᱡ, 1 ᱜᱷᱚᱱᱴᱟ ᱦᱚᱸ ᱵᱟᱝ ᱴᱤᱠᱟᱹᱜᱼᱟ ᱚᱱᱟ ᱥᱚᱝᱜᱚᱴᱷᱚᱱ ᱫᱷᱚᱝᱥᱚᱜ ᱞᱟᱹᱜᱤᱫ᱾ 1 ᱜᱷᱚᱱᱴᱟ, ᱢᱤᱫ ᱫᱤᱱ ᱛᱮ ᱡᱷᱚᱛᱚ ᱢᱟᱱᱮ ᱪᱟᱵᱟ ᱩᱛᱟᱹᱨᱚᱜᱼᱟ᱾ ᱱᱚᱣᱟ ᱵᱩᱡᱷᱟᱹᱣ ᱫᱚᱨᱠᱟᱨ᱾ ᱟᱵᱚ ᱫᱚ ᱥᱮ ᱪᱮᱫᱟᱜ ᱪᱚ ᱤᱧᱟᱹᱜ ᱢᱚᱱᱮ ᱦᱩᱭ ᱟᱠᱟᱱ ᱛᱤᱧᱟ, ᱱᱚᱜᱼᱚ ᱱᱚᱣᱟ ᱠᱟᱛᱷᱟ ᱠᱚ ᱵᱟᱝ ᱵᱩᱡᱽ ᱠᱟᱛᱮ ᱜᱮ ᱦᱚᱴᱟᱛ ᱢᱤᱫ ᱛᱮᱢ ᱨᱚᱲ ᱜᱚᱫ ᱠᱟᱜᱼᱟ᱾ ᱯᱟᱹᱴᱷᱩᱣᱟᱹ ᱜᱟᱶᱛᱟ ᱪᱮᱫ ᱮ ᱢᱚᱱᱮᱭᱟ ᱚᱱᱟ ᱫᱚ ᱮᱴᱟᱜ ᱠᱟᱛᱷᱟ ᱠᱟᱱᱟ, ᱠᱤᱱᱛᱩ ᱥᱩᱫᱷᱩ ᱛᱚᱛᱛᱷᱚᱧ ᱮᱢᱮᱫ ᱛᱟᱵᱚᱱᱟ᱾ ᱟᱨ ᱢᱤᱫᱴᱟᱝ ᱛᱚᱛᱛᱷᱚ ᱫᱚ ᱱᱚᱣᱟ ᱠᱟᱱᱟ, ᱱᱚᱜᱼᱚᱭ ᱡᱮ ᱛᱮᱦᱮᱧ ᱵᱟᱝᱞᱟᱫᱮᱥ ᱛᱮᱭᱟᱨ ᱮᱱᱟ, ᱱᱚᱣᱟ ᱵᱟᱝᱞᱟᱫᱮᱥ ᱛᱮᱭᱟᱨ ᱨᱟᱠᱟᱵ ᱨᱮ ᱯᱟᱹᱴᱷᱩᱣᱟᱹ ᱠᱚᱣᱟᱜ ᱮᱱᱮᱢ ᱜᱮ ᱡᱚᱛᱚ ᱠᱷᱚᱱ ᱡᱟᱹᱥᱛᱤ ᱛᱟᱦᱮᱸ ᱠᱟᱱᱟ᱾ ᱟᱯᱷᱜᱟᱱᱤᱥᱛᱟᱱ ᱨᱮᱱᱟᱜ ᱞᱟᱹᱲᱦᱟᱹᱭ ᱨᱮ ᱯᱟᱹᱴᱷᱩᱣᱟᱹ ᱠᱚᱣᱟᱜ ᱮᱱᱮᱢ ᱜᱮ ᱡᱚᱛᱚ ᱠᱷᱚᱱ ᱡᱟᱹᱥᱛᱤ ᱛᱟᱦᱮᱸ ᱠᱟᱱᱟ᱾ ᱤᱥᱨᱟᱭᱮᱞ ᱨᱮ HS ᱢᱟᱫᱽᱫᱷᱚᱢᱤᱠ ᱮᱢ ᱯᱟᱥ ᱞᱮᱠᱷᱟᱱ ᱜᱮ ᱥᱮ ᱟᱢ ᱯᱟᱹᱭᱞᱟᱹ ᱫᱤᱥᱚᱢ ᱞᱟᱹᱜᱤᱫ ᱠᱟᱹᱢᱤ ᱞᱟᱜᱟᱣ ᱟᱢᱟ, ᱥᱚᱭᱱᱚ ᱵᱟᱦᱤᱱᱤ ᱨᱮ ᱪᱟᱞᱟᱜ ᱞᱟᱜᱟᱜᱼᱟ᱾ ᱩᱱᱠᱩᱣᱟᱜ ᱥᱤᱥᱴᱮᱢ ᱜᱮ ᱱᱚᱣᱟ ᱠᱟᱱᱟ᱾ ᱟᱢ ᱪᱮᱫ ᱮᱢ ᱪᱤᱠᱟᱹᱭᱟ? ᱯᱟᱹᱴᱷᱩᱣᱟᱹ ᱠᱚᱫᱚ ᱠᱷᱟᱹᱞᱤ ᱠᱚ ᱯᱟᱲᱦᱟᱜᱼᱟ, ᱚᱠᱚᱭ ᱞᱟᱹᱭ ᱠᱟᱣᱟᱫ ᱢᱮᱭᱟ? ᱟᱢ ᱡᱩᱫᱤ ᱠᱷᱟᱹᱞᱤᱢ ᱯᱟᱲᱦᱟᱜᱼᱟ ᱥᱮ, ᱚᱱᱟ ᱯᱟᱲᱦᱟᱣ ᱯᱟᱲᱦᱟᱣ ᱛᱮᱦᱚᱸᱢ ᱯᱟᱲᱦᱟᱣ ᱟᱫᱚᱜᱼᱟ᱾ ᱛᱟᱨᱯᱚᱨᱮ ᱪᱮᱫ ᱮᱢ ᱪᱤᱠᱟᱹᱭᱟ? ᱯᱟᱲᱦᱟᱣ ᱢᱩᱪᱟᱹᱫ ᱠᱟᱛᱮ ᱦᱚᱴᱟᱛ ᱥᱟᱶᱛᱟ ᱡᱚᱠᱷᱚᱱᱮᱢ ᱩᱭᱦᱟᱹᱨᱟ ᱥᱮ, ᱟᱢ ᱫᱚᱢ ᱰᱟᱢᱟᱰᱳᱞᱟ, ᱠᱷᱟᱹᱞᱤᱢ ᱰᱟᱢᱟᱰᱳᱞᱟ, ᱜᱚᱴᱟ ᱜᱮᱢ ᱵᱷᱩᱞᱟ᱾ ᱮᱵᱚᱝ ᱱᱤᱛ ᱚᱱᱟ ᱪᱟᱞᱟᱜ ᱠᱟᱱᱟ ᱟᱵᱚᱣᱟᱜ ᱥᱟᱶᱛᱟ ᱨᱮ᱾ ᱦᱚᱴᱟᱛ ᱢᱮᱱᱛᱮ ᱱᱮᱛᱟᱢ ᱵᱮᱱᱟᱣ ᱞᱮᱱᱠᱷᱟᱱ ᱜᱟᱱᱚᱜᱼᱟ ᱭᱟ? ᱟᱢᱟᱜ ᱥᱟᱦᱟᱣ ᱫᱟᱲᱮ ᱵᱟᱹᱪᱩᱜ ᱛᱟᱢᱟ, ᱫᱷᱳᱨᱡᱚ ᱵᱟᱹᱪᱩᱜ ᱛᱟᱢᱟ, ᱠᱚᱭᱚᱜ ᱵᱟᱝ ᱵᱷᱟᱜᱮ ᱛᱟᱢᱟ, ᱠᱷᱟᱹᱞᱤ ᱥᱟᱨᱛᱷᱚ ᱥᱟᱢᱟᱝ ᱠᱟᱛᱮ ᱟᱢᱮᱢ ᱪᱤᱱᱛᱟᱹᱭᱟ᱾ ᱫᱤᱥᱚᱢ ᱦᱚᱲᱟᱜ ᱠᱟᱛᱷᱟ, ᱢᱟᱱᱣᱟᱣᱟᱜ ᱠᱟᱛᱷᱟ, ᱡᱟᱹᱛᱟᱜ ᱠᱟᱛᱷᱟ, ᱥᱟᱶᱛᱟ ᱨᱮᱱᱟᱜ ᱠᱟᱛᱷᱟ ᱟᱢᱟᱜ ᱪᱤᱱᱛᱟᱹ ᱨᱮ ᱦᱮᱡ ᱜᱮ ᱵᱟᱝ ᱦᱤᱡᱩᱜᱼᱟ᱾ ᱠᱟᱨᱚᱱ ᱚᱱᱟ ᱪᱤᱱᱛᱟᱹ ᱪᱤᱱᱛᱟᱹ ᱛᱮᱫᱚ ᱟᱢ ᱫᱚ ᱵᱟᱢ ᱯᱟᱠᱚᱴ ᱟᱠᱟᱱᱟ᱾ ᱱᱚᱜᱼᱚ ᱱᱚᱣᱟ ᱡᱟᱭᱜᱟ ᱨᱮ ᱵᱩᱡᱽ ᱦᱩᱭᱩᱜᱼᱟ᱾ ᱢᱤᱫ ᱫᱤᱱ, ᱦᱮᱸ, ᱟᱞᱮ ᱞᱮ ᱩᱢᱮᱨ ᱟᱠᱟᱱᱟ᱾ ᱢᱤᱫᱴᱟᱝ ᱵᱷᱤᱰᱤᱭᱳ ᱨᱮᱫᱚ ᱱᱚᱜᱼᱚ ᱱᱚᱣᱟ ᱠᱟᱛᱷᱟ ᱠᱚᱫᱚ ᱵᱟᱝ ᱞᱟᱹᱭ ᱯᱩᱨᱟᱹᱜᱼᱟ᱾ ᱱᱚᱣᱟ ᱨᱮᱱᱟᱜ ᱯᱟᱨᱴ 2 ᱟᱨᱦᱚᱸᱧ ᱟᱹᱜᱩᱭ ᱛᱟᱵᱚᱱᱟ, ᱩᱭᱦᱟᱹᱨ ᱨᱮ ᱫᱚᱦᱚᱭ ᱛᱟᱵᱚᱱ᱾ ᱢᱤᱫᱴᱟᱝ ᱜᱚᱞᱯᱚ ᱢᱮᱱ ᱠᱟᱛᱮ ᱱᱚᱰᱮ ᱦᱟᱸᱜ ᱤᱧ ᱢᱩᱪᱟᱹᱫ ᱛᱟᱵᱚᱱᱟ᱾ ᱠᱤᱪᱷᱩ ᱫᱤᱱ ᱢᱟᱲᱟᱝ ᱜᱮ, 1 ᱥᱮᱨᱢᱟ 2 ᱥᱮᱨᱢᱟ ᱜᱟᱱ ᱦᱩᱭᱩᱜ ᱠᱟᱱᱟ, ᱦᱩᱞ ᱥᱟᱸᱫᱮᱥ ᱥᱟᱯᱲᱟᱣ ᱠᱚᱢᱤᱴᱤ ᱨᱮᱱ ᱯᱨᱮᱥᱤᱰᱮᱱᱴ ᱵᱤᱢᱚᱞ ᱪᱚᱱᱫᱨᱚ ᱥᱚᱨᱮᱱ ᱦᱚᱴᱟᱛ ᱯᱷᱳᱱ ᱛᱮᱞᱤᱧ ᱨᱚᱯᱚᱲ ᱠᱟᱱᱟ᱾ ᱟᱫᱚ ᱨᱚᱯᱚᱲ ᱨᱚᱯᱚᱲ ᱛᱮ ᱢᱤᱛᱟᱹᱧ ᱠᱟᱱᱟᱭ, "ᱭᱟ, ᱞᱟᱡ ᱠᱚ ᱪᱮᱫ ᱞᱮᱠᱟ ᱪᱚ ᱵᱮᱥ ᱵᱟᱹᱧ ᱵᱩᱡᱽ ᱮᱫᱟ, ᱰᱟᱸᱰᱟ ᱠᱚ ᱦᱟᱹᱥᱩᱧ ᱠᱟᱱᱟ᱾" ᱟᱫᱚ ᱩᱭᱦᱟᱹᱨ ᱩᱭᱦᱟᱹᱨ ᱛᱤᱧ ᱢᱮᱛᱟᱭ ᱠᱟᱱᱟ, "ᱵᱤᱢᱚᱞ, ᱟᱥᱚᱞᱮ ᱧᱮᱞ ᱧᱮᱞ ᱛᱮ ᱛᱤᱱ ᱨᱮᱪᱚ ᱵᱮᱲᱟ ᱫᱚᱭᱟᱭ ᱦᱟᱹᱥᱩᱨ ᱟᱠᱟᱱᱟ᱾ ᱠᱷᱟᱹᱞᱤ ᱱᱚᱣᱟ ᱯᱟᱹᱴᱷᱩᱣᱟᱹ ᱜᱟᱶᱛᱟ ᱥᱟᱞᱟᱜ ᱡᱚᱯᱲᱟᱣ ᱢᱮᱱᱟᱜ ᱵᱚᱱ ᱦᱚᱛᱮ ᱛᱮ ᱟᱵᱚ ᱫᱚ ᱱᱤᱛ ᱦᱚᱸ ᱠᱚᱲᱟ ᱠᱚᱲᱟ ᱜᱮᱵᱚᱱ ᱵᱩᱡᱷᱟᱹᱜᱼᱟ᱾ ᱠᱟᱨᱚᱱ ᱵᱚᱭᱮᱥ ᱫᱚ ᱵᱚ ᱦᱩᱭᱩᱜ ᱠᱟᱱᱟ ᱥᱮ᱾ ᱠᱷᱟᱱ ᱞᱟᱡ ᱠᱷᱟᱨᱟᱯᱚᱜᱼᱟ, ᱰᱟᱸᱰᱟ ᱦᱟᱹᱥᱩᱣᱟ, ᱵᱚᱦᱚᱜ ᱦᱟᱹᱥᱩᱣᱟ, ᱱᱚᱣᱟ ᱠᱚᱫᱚ ᱧᱟᱧᱟᱢᱚᱜᱼᱟ᱾ ᱢᱮᱱᱠᱷᱟᱱ ᱱᱚᱣᱟ ᱠᱟᱛᱷᱟ ᱵᱩᱡᱽ ᱠᱟᱜ ᱢᱮ ᱡᱮ ᱟᱵᱚ ᱫᱚ ᱛᱤᱥ ᱦᱚᱸ ᱵᱟᱵᱚᱱ ᱦᱟᱲᱟᱢᱚᱜᱼᱟ᱾ ᱟᱵᱚ ᱫᱚ ᱛᱤᱥ ᱦᱚᱸ ᱵᱟᱵᱚᱱ ᱦᱟᱲᱟᱢᱚᱜᱼᱟ᱾ ᱜᱩᱡᱩᱜ ᱞᱟᱦᱟ ᱨᱮᱦᱚᱸ ᱟᱵᱚ ᱫᱚ ᱥᱮ ᱯᱟᱹᱴᱷᱩᱣᱟᱹ ᱜᱮᱵᱚᱱ ᱛᱟᱦᱮᱱᱟ᱾ ᱪᱮᱫᱟᱜ? ᱯᱟᱹᱴᱷᱩᱣᱟᱹ ᱜᱟᱶᱛᱟ ᱢᱤᱫᱴᱟᱝ ᱢᱟᱨᱟᱛᱛᱚᱠ ᱵᱚᱠᱛᱚᱵᱵᱚ ᱫᱚ ᱦᱩᱭᱩᱜ ᱠᱟᱱᱟ ᱱᱚᱣᱟ, ᱱᱚᱣᱟ ᱡᱮᱜᱮᱛ ᱡᱟᱠᱟᱛ ᱫᱷᱟᱹᱨᱛᱤᱯᱩᱨᱤ ᱧᱩᱛᱩᱢᱟᱱ ᱡᱮᱜᱮᱛ ᱵᱤᱫᱽᱫᱟᱹᱜᱟᱲ ᱨᱮᱱ ᱟᱵᱚ ᱫᱚ ᱡᱚᱛᱚ ᱜᱮ ᱢᱤᱢᱤᱫᱴᱟᱝ ᱯᱟᱹᱴᱷᱩᱣᱟᱹ ᱠᱟᱱᱟ ᱵᱚᱱ᱾ ᱥᱮᱪᱮᱫ ᱨᱮᱱᱟᱜ ᱫᱚ ᱢᱩᱪᱟᱹᱫ ᱵᱟᱹᱱᱩᱜᱼᱟ᱾ ᱚᱱᱟ ᱜᱩᱡᱩᱜ ᱢᱟᱲᱟᱝ ᱫᱷᱟᱹᱨᱤᱡ ᱦᱚᱸ ᱟᱵᱚ ᱫᱚᱵᱚᱱ ᱥᱮᱪᱮᱫᱚᱜᱼᱟ᱾ ᱱᱚᱣᱟ ᱡᱟᱦᱟᱸᱭᱟᱜ ᱯᱟᱹᱛᱭᱟᱹᱣ ᱨᱮ ᱢᱮᱱᱟᱜᱼᱟ, ᱩᱱᱤ ᱫᱚ ᱪᱤᱨᱚᱫᱤᱱ ᱞᱟᱹᱜᱤᱫ ᱯᱟᱹᱴᱷᱩᱣᱟᱹᱭ ᱛᱟᱦᱮᱱᱟ, ᱩᱱᱤ ᱫᱚ ᱥᱚᱵᱩᱡᱽ ᱜᱮ ᱛᱟᱦᱮᱱᱟᱭ᱾ ᱪᱮᱫᱟᱜ? ᱟᱢᱟᱜ ᱦᱚᱲᱢᱚ ᱦᱟᱲᱟᱢᱚᱜ ᱠᱟᱱ ᱨᱮᱦᱚᱸ ᱢᱚᱱᱮ ᱫᱚ ᱵᱟᱝ ᱦᱟᱲᱟᱢᱚᱜ ᱠᱟᱱᱟ᱾ ᱱᱩᱱᱟᱹᱜ ᱮ ᱞᱟᱸᱫᱟ ᱠᱮᱫᱟ, ᱱᱩᱱᱟᱹᱜ ᱮ ᱞᱟᱸᱫᱟ ᱠᱮᱫᱟ, ᱟᱫᱚ ᱵᱟᱱᱟ ᱦᱚᱲ ᱛᱮᱜᱮ ᱢᱩᱪᱟᱹᱫ ᱫᱚᱞᱤᱧ ᱞᱟᱸᱫᱟ ᱟᱱᱟ᱾ ᱟᱥᱚᱞᱮ ᱟᱵᱚᱨᱮᱱ ᱦᱚᱲ ᱫᱚ ᱠᱤᱪᱷᱩ ᱠᱤᱪᱷᱩ ᱫᱚ ᱠᱚᱲᱟ ᱨᱮᱜᱮ ᱠᱚ ᱦᱟᱲᱟᱢᱚᱜ ᱠᱟᱱᱟ, ᱟᱨ ᱠᱤᱪᱷᱩ ᱠᱤᱪᱷᱩ ᱫᱚ ᱯᱟᱹᱴᱷᱩᱣᱟᱹ ᱜᱟᱶᱛᱟ ᱨᱮᱱ ᱠᱚᱲᱟ ᱠᱚᱫᱚ ᱦᱟᱲᱟᱢ ᱠᱟᱛᱮ ᱠᱚ ᱠᱚᱲᱟᱜ ᱠᱟᱱᱟ᱾ ᱱᱚᱜᱼᱚ ᱱᱚᱣᱟ ᱜᱮ ᱦᱩᱭᱩᱜ ᱠᱟᱱᱟ ᱯᱷᱟᱨᱟᱠ ᱫᱚ᱾ ᱢᱟ ᱮᱱᱠᱷᱟᱱ ᱟᱫᱚ ᱱᱚᱣᱟ ᱵᱷᱤᱰᱤᱭᱳ ᱵᱟᱹᱧ ᱢᱟᱨᱟᱝ ᱮᱫᱟ, ᱢᱮᱱᱠᱷᱟᱱ ᱛᱟᱺᱜᱤ ᱨᱮ ᱛᱟᱦᱮᱱ ᱛᱟᱵᱚᱱ ᱯᱮ᱾ ᱟᱨᱦᱚᱸ ᱱᱚᱜᱼᱚ ᱱᱚᱣᱟ ᱠᱟᱛᱷᱟ ᱠᱚᱨᱮᱱᱟᱜ ᱜᱮ ᱯᱟᱨᱴ 2 ᱟᱹᱜᱩ ᱠᱟᱛᱮᱧ ᱦᱤᱡᱩᱜ ᱠᱟᱱᱟ ᱦᱟᱸᱜ᱾ ᱯᱟᱨᱴ 2 ᱟᱹᱜᱩ ᱠᱟᱛᱮᱧ ᱦᱤᱡᱩᱜᱼᱟ᱾ ᱢᱟ ᱮᱱᱠᱷᱟᱱ ᱡᱟᱦᱟᱸ ᱠᱟᱛᱷᱟ ᱠᱚᱧ ᱢᱮᱱ ᱠᱮᱫᱟ, ᱟᱯᱮ ᱩᱭᱦᱟᱹᱨ ᱛᱟᱵᱚᱱ ᱯᱮ, ᱥᱚᱜ ᱥᱮᱴᱮᱡ ᱛᱟᱵᱚᱱ ᱯᱮ ᱚᱱᱛᱚᱨ ᱵᱷᱤᱛᱤᱨ ᱠᱷᱚᱱ᱾ ᱤᱧ ᱵᱟᱨ ᱵᱟᱨ ᱢᱤᱫᱴᱟᱝ ᱠᱟᱛᱷᱟᱧ ᱞᱟᱹᱭᱟ, ᱢᱤᱫᱴᱟᱝ ᱠᱟᱛᱷᱟ ᱪᱮᱛᱟᱱ ᱨᱮ ᱡᱩᱫᱤ ᱥᱚᱜ ᱥᱮᱴᱮᱡ ᱵᱟᱝ ᱛᱟᱦᱮᱱᱟ, ᱵᱳᱜᱮ ᱵᱟᱝ ᱩᱰᱩᱠᱚᱜᱼᱟ, ᱵᱟᱹᱲᱤᱡ ᱦᱚᱸ ᱵᱟᱝ ᱵᱟᱨᱜᱤᱞ ᱜᱤᱰᱤᱜᱼᱟ᱾ ᱠᱷᱟᱱ ᱵᱚᱭᱦᱟ ᱠᱚ, ᱟᱸᱡᱚᱢᱤᱭᱟᱹ ᱠᱚ ᱢᱟ ᱥᱟᱶᱨᱮ ᱛᱟᱦᱮᱱ ᱛᱟᱵᱚᱱ ᱯᱮ, ᱟᱨ ᱦᱩᱞ ᱥᱟᱸᱫᱮᱥ ᱤᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱫᱤᱱᱟᱹᱢ ᱞᱟᱹᱜᱤᱫ ᱜᱮ ᱤᱧ ᱥᱟᱞᱟᱜ ᱥᱟᱶᱨᱮ ᱛᱟᱦᱮᱱ ᱛᱟᱵᱚᱱ ᱯᱮ᱾ ᱪᱮᱫᱟᱜ? ᱟᱯᱮᱭᱟᱜ ᱥᱟᱶᱨᱮ ᱛᱟᱦᱮᱱ ᱜᱮ ᱤᱧᱟᱹᱜ ᱢᱟᱨᱟᱛᱛᱚᱠ ᱫᱟᱲᱮ᱾ ᱢᱟ ᱮᱱᱠᱷᱟᱱ ᱥᱟᱱᱟᱢ ᱠᱚ ᱡᱚᱦᱟᱨ᱾